ᱡᱚᱛᱚ ᱜᱮ ᱱᱚᱣᱟ ᱨᱟᱢᱪᱚᱸᱫᱽᱨᱚ ᱢᱟᱨᱰᱤ ᱪᱮᱱᱮᱞ ᱛᱮ ᱥᱟᱹᱜᱩᱱ ᱫᱟᱨᱟᱢ᱾ ᱯᱩᱭᱞᱩ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱯᱟᱧᱪᱟᱣ ᱯᱩᱨᱟᱱ ᱨᱮ ᱤᱧᱟᱹᱜ ᱥᱟᱦᱱᱟ ᱥᱮᱞᱮᱫ ᱞᱟᱥᱟᱬᱦᱮᱫ ᱜᱚᱰ ᱡᱚᱦᱟᱨ᱾ ᱤᱱᱟᱹ ᱛᱟᱭᱚᱢ ᱥᱟᱱᱟᱢ ᱟᱹᱫᱤᱢ ᱠᱚ, ᱪᱤᱠᱤ ᱫᱚᱨᱚᱫᱤᱭᱟᱹ ᱠᱚ ᱡᱚᱛᱚ ᱜᱮ ᱤᱧ ᱯᱟᱦᱴᱟ ᱥᱮᱫ ᱠᱷᱚᱱ ᱡᱚᱦᱟᱨ᱾ ᱟᱥᱟᱭᱟᱹᱧ ᱛᱮᱦᱮᱧ ᱦᱚᱸ ᱪᱟᱸᱫᱚ ᱵᱚᱸᱜᱟ ᱛᱷᱩᱢ ᱛᱮ ᱡᱚᱛᱚ ᱜᱮ ᱱᱟᱯᱟᱭ ᱨᱮᱯᱮ ᱛᱟᱦᱮᱸ ᱠᱚᱜᱼᱟ ᱟᱨ ᱤᱧ ᱦᱚᱸ ᱱᱟᱯᱟᱭ ᱨᱮᱜᱮ ᱢᱮᱱᱟᱜ ᱟᱠᱟᱫᱤᱧᱟ᱾ ᱥᱮᱫᱟᱭ ᱦᱟᱯᱲᱟᱢ ᱠᱚᱣᱟᱜ ᱦᱚᱨ ᱵᱚᱱ ᱯᱟᱸᱡᱟᱭᱟ, ᱡᱟᱹᱛᱤ ᱫᱷᱚᱨᱚᱢ ᱨᱮ ᱟᱵᱚ ᱢᱟᱹᱱ ᱵᱚ ᱫᱚᱦᱚᱭᱟ᱾ ᱡᱚᱛᱚ ᱦᱚᱲ ᱞᱟᱹᱜᱤᱫ ᱜᱮ ᱵᱩᱜᱤ ᱵᱚ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚ ᱛᱟᱦᱮᱱᱟ᱾ ᱛᱮᱦᱮᱧ ᱟᱵᱚ ᱵᱷᱤᱰᱤᱭᱳ ᱢᱟᱫᱽᱫᱷᱚᱢ ᱛᱮ ᱛᱩᱨᱩᱭ ᱨᱤᱛᱩ ᱨᱮᱱᱟᱜ ᱧᱩᱛᱩᱢ ᱠᱚᱵᱚᱱ ᱪᱮᱫᱟ, ᱟᱨ ᱪᱮᱫ ᱞᱮᱠᱟ ᱧᱩᱛᱩᱢ ᱢᱮᱱᱟᱜᱼᱟ ᱚᱱᱟ ᱵᱟᱲᱟᱭ ᱱᱤᱦᱟᱹᱛᱤ ᱞᱟᱹᱠᱛᱤ ᱜᱮ ᱟᱵᱚᱛᱮ, ᱟᱨ ᱚᱱᱟ ᱠᱚᱵᱚ ᱩᱭᱦᱟᱹᱨᱟ ᱢᱮᱱᱛᱮ ᱟᱥᱟᱭᱟᱞᱤᱧ᱾ ᱟᱨ ᱫᱮᱞᱟ ᱛᱚᱵᱮ ᱛᱮᱦᱮᱧ ᱛᱩᱨᱩᱭ ᱨᱤᱛᱩ ᱨᱮᱱᱟᱜ ᱧᱩᱛᱩᱢ ᱠᱚ ᱵᱷᱤᱰᱤᱭᱳ ᱢᱟᱫᱽᱫᱷᱚᱢ ᱛᱮᱵᱚᱱ ᱧᱮᱞ ᱥᱟᱸᱜᱮ ᱞᱮᱜᱮ᱾ ᱥᱟᱢᱟᱨ ᱥᱤᱛᱩᱝ ᱨᱤᱛᱩ, ᱨᱮᱱᱤ ᱡᱟᱹᱯᱩᱫ ᱨᱤᱛᱩ, ᱚᱴᱚᱢ ᱦᱮᱢᱟᱞ ᱨᱤᱛᱩ, ᱰᱤᱭᱩ ᱦᱟᱣᱮᱫ ᱨᱤᱛᱩ, ᱣᱤᱱᱴᱟᱨ ᱨᱟᱵᱟᱝ ᱨᱤᱛᱩ, ᱥᱯᱨᱤᱝ ᱱᱤᱨᱚᱲ ᱨᱤᱛᱩ᱾ ᱛᱮᱦᱮᱧ ᱱᱚᱜᱼᱚᱭ ᱱᱚᱝᱠᱟ ᱵᱷᱤᱰᱤᱭᱳ ᱢᱟᱫᱽᱫᱷᱚᱢ ᱛᱮ ᱛᱩᱨᱩᱭ ᱨᱤᱛᱩ ᱨᱮᱱᱟᱜ ᱧᱩᱛᱩᱢ ᱠᱚᱵᱚᱱ ᱪᱮᱫ ᱠᱮᱜᱼᱟ ᱟᱨ ᱩᱭᱦᱟᱹᱨᱟᱵᱚᱱ ᱢᱮᱱᱛᱮ ᱟᱥᱟᱭᱟᱞᱤᱧ᱾ ᱟᱨ ᱛᱮᱦᱮᱧ ᱫᱮᱞᱟ ᱛᱚᱵᱮ ᱥᱮᱨᱮᱧ ᱟᱠᱟᱨ ᱛᱮ ᱛᱮᱦᱮᱧ ᱱᱚᱣᱟ ᱵᱷᱤᱰᱤᱭᱳ ᱵᱚᱱ ᱢᱩᱪᱟᱹᱫᱟ᱾ ᱟᱨ ᱱᱚᱣᱟ ᱥᱮᱨᱮᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱚᱱᱚᱞ ᱯᱚᱛᱚᱵ ᱵᱤᱫᱩ ᱪᱟᱸᱫᱟᱱ ᱨᱮᱱᱟᱜ ᱥᱮᱨᱮᱧ ᱠᱟᱱᱟ᱾ ᱡᱚᱠᱷᱮᱡ 10 ᱨᱮ ᱢᱮᱱᱟᱜ ᱟᱠᱟᱫ ᱱᱚᱣᱟ ᱥᱮᱨᱮᱧ ᱫᱚ᱾ ᱟᱨ ᱚᱱᱟ ᱥᱮᱨᱮᱧ ᱜᱮ ᱛᱚᱵᱮ ᱥᱮᱨᱮᱧ ᱟᱸᱡᱚᱢ ᱟᱵᱚᱱᱟ᱾ ᱫᱟᱬᱟ ᱠᱮᱜᱼᱟᱹᱧ ᱫᱤᱥᱚᱢ ᱫᱤᱥᱚᱢ, ᱪᱟᱠᱷᱟ ᱠᱮᱜᱼᱟᱹᱧ ᱠᱟᱥᱟ ᱦᱮᱲᱮᱢ ᱜᱚᱥᱚ ᱡᱤᱣᱤ᱾ ᱪᱤᱱᱤ ᱛᱮᱦᱚᱸ ᱵᱟᱭ ᱥᱟᱜᱮᱱ ᱞᱮᱱᱟ ᱛᱤᱧ ᱜᱚᱥᱚ ᱡᱤᱣᱤ᱾ ᱪᱤᱱᱤ ᱛᱮᱦᱚᱸ ᱵᱟᱭ ᱥᱟᱜᱮᱱ ᱞᱮᱱᱟ ᱛᱤᱧ᱾ ᱪᱟᱞᱟᱣᱮᱱᱟᱹᱧ ᱵᱩᱨᱩ ᱪᱮᱛᱟᱱ, ᱚᱲᱟᱜ ᱮᱱᱟᱹᱧ ᱵᱟᱦᱟ ᱜᱟᱡᱟᱲ, ᱜᱚᱥᱚ ᱡᱤᱣᱤ᱾ ᱪᱤᱱᱤ ᱛᱮᱦᱚᱸ ᱵᱟᱭ ᱦᱟᱹᱨᱩ ᱞᱮᱱᱟ ᱛᱤᱧ, ᱜᱚᱥᱚ ᱡᱤᱣᱤ᱾ ᱪᱤᱱᱤ ᱛᱮᱦᱚᱸ ᱵᱟᱭ ᱦᱟᱹᱨᱩ ᱞᱮᱱᱟ ᱛᱤᱧ᱾ ᱧᱟᱯᱟᱢᱮᱱᱟᱹᱧ ᱜᱟᱛᱮᱧ ᱛᱩᱞᱩᱡ, ᱟᱸᱡᱚᱢᱟᱱᱟᱹᱧ ᱥᱤᱵᱤᱞ ᱜᱮ ᱨᱚᱲ, ᱜᱚᱥᱚ ᱡᱤᱣᱤ᱾ ᱥᱚᱸᱜᱮ ᱜᱮ ᱥᱟᱜᱮᱱ ᱨᱩᱣᱟᱹᱲᱮᱱᱟ ᱛᱤᱧ, ᱜᱚᱥᱚ ᱡᱤᱣᱤ᱾ ᱥᱚᱸᱜᱮ ᱜᱮ ᱥᱟᱜᱮᱱ ᱨᱩᱣᱟᱹᱲᱮᱱᱟ ᱛᱤᱧ᱾ ᱟᱛᱟᱝ ᱠᱟᱹᱧ ᱜᱟᱛᱮᱧ ᱦᱤᱨᱞᱟᱹ, ᱨᱮᱵᱮᱫ ᱠᱟᱹᱧ ᱥᱤᱵᱤᱞᱤ ᱦᱟᱞᱟ, ᱜᱚᱥᱚ ᱡᱤᱣᱤ᱾ ᱮᱱᱮ ᱮᱱᱟᱝ ᱢᱩᱠᱮ ᱧᱟᱢ ᱠᱮᱫᱤᱧᱟ, ᱜᱚᱥᱚ ᱡᱤᱣᱤ᱾ ᱮᱱᱮ ᱮᱱᱟᱝ ᱢᱩᱠᱮ ᱧᱟᱢ ᱠᱮᱫᱤᱧᱟ᱾ ᱱᱚᱜᱼᱚ ᱱᱚᱝᱠᱟ ᱛᱮᱦᱮᱧᱟᱜ ᱵᱷᱤᱰᱤᱭᱳ ᱫᱚ ᱱᱚᱣᱟ ᱥᱮᱨᱮᱧ ᱛᱮᱜᱮ ᱵᱚᱱ ᱢᱩᱪᱟᱹᱫ ᱠᱟᱜᱼᱟ᱾ ᱟᱨᱦᱚᱸ ᱜᱟᱯᱟ ᱵᱷᱤᱰᱤᱭᱳ ᱨᱮᱵᱚᱱ ᱧᱟᱯᱟᱢᱟ᱾ ᱵᱷᱤᱰᱤᱭᱳ ᱡᱩᱫᱤ ᱵᱚᱱ ᱠᱩᱥᱤᱭᱟᱜ ᱠᱷᱟᱱ ᱞᱟᱭᱤᱠ ᱢᱟ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱵᱚᱱ ᱧᱮᱞᱮᱜᱼᱟ, ᱱᱤᱦᱟᱹᱛ ᱵᱚᱱ ᱥᱟᱵᱥᱠᱨᱟᱭᱤᱵᱟ ᱢᱮᱱᱛᱮ ᱟᱥᱟᱭᱟᱞᱤᱧ᱾ ᱟᱨ ᱡᱚᱛᱚ ᱜᱮ ᱢᱩᱪᱟᱹᱫ ᱨᱮ ᱡᱚᱦᱟᱨ᱾